ᱵᱩᱡᱷᱟᱹᱣ ᱠᱟᱹᱭᱞᱩ? ᱦᱳᱭ, ᱠᱷᱮᱞᱟ᱾ ᱭᱟ, ᱠᱟᱹᱴᱤᱡ ᱦᱟᱴ ᱥᱮᱱ ᱜᱚᱲᱚᱣᱟᱹᱧ ᱢᱮ᱾ ᱭᱟ, ᱦᱟᱴ ᱛᱮᱦᱮᱧ ᱫᱚ ᱪᱮᱫ ᱵᱟᱨ ᱛᱮ? ᱚᱠᱟᱨᱮ ᱦᱟᱴ? ᱭᱟ, ᱛᱮᱦᱮᱧ ᱫᱚ ᱥᱳᱢᱵᱟᱨ ᱫᱚ᱾ ᱚᱦᱚ, 1 ᱱᱚᱢᱵᱚᱨ ᱦᱟᱴ᱾ 1 ᱱᱚᱢᱵᱚᱨ ᱦᱟᱴ? ᱦᱳᱭ, ᱦᱳᱭ, ᱦᱳᱭ᱾ ᱭᱟ, ᱚᱲᱟᱜ ᱨᱮᱠᱚ ᱵᱷᱮᱡᱟᱧ ᱠᱟᱱᱟ, ᱵᱩᱡᱷᱟᱹᱣ᱾ ᱦᱳᱭ, ᱦᱳᱭ᱾ ᱟᱹᱰᱤ ᱫᱤᱱ ᱦᱩᱭᱱᱟ ᱦᱟᱴ ᱵᱟᱴ ᱵᱟᱝ ᱦᱩᱭ ᱟᱠᱟᱱᱟ᱾ ᱟᱨ ᱠᱚ ᱞᱟᱹᱭᱮᱫᱼᱟ, ᱡᱤᱞ ᱠᱟᱹᱴᱤᱡ ᱟᱹᱜᱩ ᱛᱚᱨᱟᱭ ᱢᱮ᱾ ᱚᱦᱚ, ᱡᱤᱞ ᱵᱟᱝ? ᱠᱟᱹᱴᱤᱡ ᱞᱟᱝ ᱥᱮᱱ ᱠᱚᱜᱼᱟ᱾ ᱚᱦᱚ, ᱡᱚᱢ ᱠᱷᱟᱹᱞᱤ ᱡᱤᱞ ᱥᱩᱢᱩᱝ ᱵᱟᱠᱷᱨᱟ ᱫᱚ ᱵᱟᱝ ᱥᱮᱱ ᱥᱟᱱᱟᱧ ᱠᱟᱱᱟ, ᱟᱨᱦᱚᱸ ᱠᱟᱹᱢᱤ ᱢᱮᱱᱟᱜᱼᱟ᱾ ᱚ, ᱱᱚᱣᱟ ᱛᱮ ᱨᱮᱵᱮᱱ ᱟᱠᱟᱱᱟ ᱯᱟᱞᱮ᱾ ᱭᱟ, ᱚᱱᱟ ᱠᱷᱟᱹᱛᱤᱨ ᱠᱟᱹᱢᱤ ᱪᱮᱫ ᱠᱟᱹᱢᱤᱢ ᱵᱩᱡᱷᱟᱹᱣᱮᱫᱼᱟ ᱛᱚ? ᱚ, ᱦᱟᱱᱮ ᱡᱮ ᱦᱟᱱᱮ ᱡᱮ 1 ᱱᱚᱢᱵᱚᱨ ᱪᱷᱚᱠᱚ ᱨᱮ, ᱦᱳᱭ, ᱴᱷᱤᱠᱟᱹᱭᱮᱫ ᱟᱢ ᱛᱚ? ᱦᱳᱭ, ᱦᱳᱭ, ᱴᱷᱤᱠᱟᱹᱭ, ᱴᱷᱤᱠᱟᱹᱭ᱾ ᱵᱟᱯᱞᱟ ᱮᱱᱮᱡ᱾ ᱦᱳᱭ, ᱪᱟᱞᱟᱣ ᱞᱮᱱ ᱫᱚᱞᱟᱝ᱾ ᱪᱟᱞᱟᱣ ᱞᱮᱱ ᱫᱚᱞᱟᱝ᱾ ᱦᱳᱭ᱾ ᱮᱱᱮᱡ ᱞᱮᱫ ᱫᱚᱵᱚᱱ᱾ ᱦᱳᱭ, ᱦᱳᱭ᱾ ᱚᱠᱚᱭ ᱥᱟᱞᱟᱜ ᱥᱟᱵ ᱦᱩᱭ ᱞᱮᱱᱟ ᱩᱭᱦᱟᱹᱨᱮᱜᱼᱟ? ᱦᱳᱭ, ᱦᱳᱭ᱾ ᱦᱮᱸ? ᱭᱟ, ᱩᱱᱤ ᱱᱚᱣᱟ ᱴᱚᱞᱟ ᱨᱤᱱᱤᱡ ᱠᱩᱲᱤ ᱟᱹᱰᱤ ᱯᱷᱚᱨᱠᱮ ᱠᱩᱲᱤ᱾ ᱵᱟᱥ, ᱯᱷᱚᱨᱠᱮ ᱵᱟᱞᱟ᱾ ᱚᱱᱟ ᱠᱟᱛᱷᱟ ᱜᱮ ᱵᱩᱡᱷᱟᱹᱣ᱾ ᱪᱟᱞᱟᱣ ᱩᱛᱟᱹᱨᱚᱜ ᱟᱞᱟᱝ᱾ ᱪᱟᱞᱟᱣ ᱩᱛᱟᱹᱨᱚᱜ ᱟᱞᱟᱝ᱾ ᱴᱷᱤᱠ ᱜᱮᱭᱟ ᱛᱚᱵᱮ ᱠᱷᱟᱱ ᱟᱵᱚ᱾ ᱪᱟᱞᱟᱜ ᱦᱟᱸᱜ᱾ ᱪᱟᱞᱟᱜ ᱭᱟ᱾ ᱧᱮᱞᱮ ᱢᱮᱥᱮ ᱩᱱᱤ ᱚᱠᱚᱭ ᱦᱤᱡᱩᱜ ᱠᱟᱱᱟ ᱩᱱᱤ? ᱭᱟ, ᱦᱤᱡᱩᱜ ᱢᱟ ᱢᱤᱫᱴᱮᱡ ᱵᱟᱭᱤᱠ ᱛᱮ ᱢᱤᱫᱴᱮᱡ ᱠᱩᱲᱤ ᱦᱤᱡᱩᱜ ᱠᱟᱱᱟ᱾ ᱦᱳᱭ᱾ ᱚᱠᱚᱭ ᱠᱟᱱᱟ ᱤᱧ ᱫᱚ ᱪᱤᱠᱟᱹᱧ ᱴᱷᱤᱠᱟᱹᱭᱟ? ᱭᱟ, ᱩᱱᱤ ᱠᱩᱲᱤ ᱜᱮ ᱪᱮᱛᱟ᱾ ᱳ, ᱦᱳᱭᱟ, ᱦᱳᱭᱟ᱾ 1 ᱱᱚᱢᱵᱚᱨ ᱪᱷᱚᱠᱚ ᱨᱤᱱᱤᱡ᱾ ᱟᱫᱚ ᱩᱱᱤ ᱦᱳᱭ᱾ ᱯᱷᱚᱨᱠᱮ ᱵᱟᱞᱟ? ᱯᱷᱚᱨᱠᱮ ᱚᱠᱚᱭ ᱮᱱᱮᱡ ᱵᱚᱱ ᱟᱫᱚ ᱥᱟᱵ ᱞᱮᱱ ᱫᱚᱵᱚᱱ᱾ ᱟᱫᱚ ᱩᱱᱤ ᱜᱮ ᱵᱟᱢ ᱧᱮᱞᱮ ᱠᱟᱱᱟ? ᱵᱩᱡᱷᱟᱹᱣ ᱠᱮᱜ ᱟᱢ ᱠᱟᱱᱟ? ᱭᱟ, ᱢᱚᱱᱮ ᱢᱚᱱᱮ ᱛᱤᱧ ᱵᱷᱟᱹᱵᱤᱭᱮᱫ ᱛᱟᱦᱮᱸᱜᱼᱟ, ᱥᱮᱴᱮᱨ ᱩᱛᱟᱹᱨ ᱮᱱᱟ᱾ ᱨᱚᱯᱚᱲ ᱩᱛᱟᱹᱨᱚᱜ ᱜᱮᱭᱟᱞᱟᱝ᱾ ᱨᱚᱯᱚᱲ ᱩᱛᱟᱹᱨᱚᱜ ᱟᱞᱟᱝ᱾ ᱦᱳᱭ, ᱴᱷᱤᱠ ᱜᱮᱭᱟ᱾ ᱤᱭᱟᱹ, ᱟᱢ ᱜᱮ ᱪᱟᱞᱟᱜ ᱜᱷᱮᱨᱟᱭ ᱛᱟᱞᱟᱝ ᱢᱮ ᱫᱩ᱾ ᱭᱟ, ᱤᱧ ᱫᱚ ᱵᱟᱝ ᱭᱟ ᱠᱷᱮᱞᱟ, ᱵᱩᱡᱷᱟᱹᱣ᱾ ᱤᱧ ᱫᱚ ᱵᱟᱹᱧ ᱥᱟᱦᱟᱥ ᱤᱧᱟᱹᱜ᱾ ᱠᱟᱹᱭᱞᱩ, ᱧᱮᱞ ᱢᱮ, ᱤᱧᱟᱹᱜ ᱠᱟᱛᱷᱟᱢ ᱫᱚᱦᱚᱭ ᱜᱮᱭᱟ᱾ ᱭᱟ, ᱫᱚᱦᱚ ᱢᱟ ᱫᱚ᱾ ᱭᱟ, ᱱᱩᱭ ᱫᱚ ᱟᱹᱰᱤ ᱦᱤᱴᱞᱚᱨ ᱠᱩᱲᱤ ᱠᱟᱱᱟᱭ, ᱵᱟᱲᱟᱭ ᱜᱮᱭᱟ᱾ ᱦᱤᱴᱞᱚᱨ ᱜᱮ ᱵᱟᱭ ᱫᱷᱳᱠᱟ ᱜᱚᱫ ᱢᱮᱭᱟ, ᱛᱤᱸᱜᱩᱱ ᱛᱟᱞᱟᱝ ᱢᱮ ᱫᱩ ᱢᱟᱲᱟᱝ ᱨᱮ᱾ ᱭᱟ, ᱚᱠᱟᱨᱮ ᱛᱤᱸᱜᱩᱱᱟᱢ? ᱡᱩᱫᱤ ᱜᱟᱹᱰᱤ ᱵᱟᱭ ᱛᱤᱸᱜᱩᱭᱟ? ᱭᱟ, ᱤᱧ ᱡᱩᱫᱤᱧ ᱪᱟᱞᱟᱜᱼᱟ, ᱤᱧ ᱫᱩᱧ ᱜᱩᱡᱩᱜ ᱠᱷᱟᱱ ᱤᱧ ᱫᱩᱞᱟᱹᱲᱤᱭᱟ ᱪᱤᱠᱟᱹᱛᱮ? ᱟᱢ ᱡᱩᱫᱤᱢ ᱜᱩᱡᱩᱜ ᱨᱮᱦᱚᱸ ᱴᱷᱤᱠ ᱜᱮᱭᱟ, ᱤᱧᱤᱧ ᱫᱩᱞᱟᱹᱲᱤᱭᱟ, ᱵᱩᱡᱷᱟᱹᱣ᱾ ᱮ, ᱠᱟᱹᱭᱞᱩ᱾ ᱦᱳᱭ᱾ ᱭᱟ, ᱫᱩ, ᱭᱟ, ᱫᱩ, ᱫᱩ, ᱫᱩ᱾ ᱮ, ᱛᱮᱵᱮ ᱦᱚᱸ ᱭᱟ, ᱥᱮᱴᱮᱨ᱾ ᱵᱚᱛᱚᱨ ᱵᱩᱡᱷᱟᱹᱜ ᱠᱟᱱᱟ, ᱵᱟᱲᱟᱭ᱾ ᱥᱮᱴᱮᱨ ᱤᱫᱤᱭᱮᱱᱟ ᱭᱟ᱾ ᱜᱟᱹᱰᱤ ᱠᱟᱛᱷᱟᱭ ᱛᱤᱸᱜᱩᱭᱟ ᱵᱟᱭ ᱛᱤᱸᱜᱩᱭᱟ, ᱚᱴᱟᱝ ᱜᱚᱫ ᱠᱟᱹᱧᱟ, ᱵᱩᱡᱷᱟᱹᱣ᱾ ᱵᱚᱛᱚᱨ, ᱱᱤᱛ ᱜᱮᱢ ᱞᱟᱹᱭ ᱠᱮᱜᱼᱟ ᱥᱮ ᱡᱮ ᱢᱟᱞᱮ, ᱟᱢ ᱥᱮᱱᱚᱜ ᱢᱮ ᱛᱚ᱾ ᱫᱤᱱᱮ ᱫᱩ, ᱫᱩ, ᱪᱟᱞᱟᱜ ᱢᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ ᱵᱟ? ᱜᱚᱡᱚᱜ ᱵᱟᱠᱷᱨᱟ ᱤᱧᱟᱹᱜ ᱜᱟᱹᱰᱤ ᱮᱢ ᱧᱮᱞ ᱧᱟᱢ ᱞᱮᱜᱼᱟ? ᱵᱟᱝᱟ ᱯᱮᱲᱟ ᱵᱩᱰᱷᱤ, ᱤᱧ ᱫᱚ ᱜᱚᱡᱚᱜ ᱵᱟᱠᱷᱨᱟ ᱫᱚ ᱟᱢᱟᱜ ᱜᱟᱹᱰᱤ ᱫᱚ ᱤᱧ ᱛᱮᱫᱚ ᱵᱟᱹᱧ ᱦᱤᱡᱩᱜᱼᱟ, ᱤᱧ ᱫᱚ ᱵᱷᱮᱡᱟ ᱠᱟᱫᱤᱧᱟ ᱠᱚ᱾ ᱚᱠᱚᱭ ᱵᱷᱮᱡᱟ ᱠᱮᱫ ᱢᱮᱭᱟ? ᱦᱮᱸ? ᱚᱠᱚᱭ ᱵᱷᱮᱡᱟ ᱠᱟᱫᱤᱧᱟ ᱠᱚ? ᱤᱧ, ᱤᱧ, ᱤᱧ᱾ ᱟᱢ ᱫᱚ ᱚᱠᱚᱭ? ᱠᱟᱛᱷᱟ ᱫᱚ ᱦᱩᱭᱩᱜ ᱠᱟᱱᱟ, ᱵᱩᱡᱷᱟᱹᱣ, ᱤᱧ ᱜᱮ ᱱᱩᱭ ᱫᱚᱧ ᱵᱷᱮᱡᱟ ᱞᱮᱫᱮᱭᱟ᱾ ᱱᱩᱭ ᱜᱮ, ᱱᱩᱭ ᱜᱮ ᱵᱷᱮᱡᱟ ᱠᱟᱫᱤᱧᱟ᱾ ᱪᱮᱫ ᱠᱷᱟᱹᱛᱤᱨ? ᱠᱷᱟᱹᱛᱤᱨᱤᱧ ᱞᱟᱹᱭᱮᱜᱼᱟ, ᱚᱱᱠᱟᱢ ᱞᱚᱜᱚᱱᱚᱜ ᱛᱮᱫᱚ ᱜᱟᱱᱚᱜᱼᱟ? ᱠᱷᱟᱹᱛᱤᱨᱤᱧ ᱞᱟᱹᱭᱮᱜᱼᱟ, ᱤᱧ ᱜᱮ ᱱᱩᱭ ᱫᱚᱧ ᱵᱷᱮᱡᱟ ᱞᱮᱫᱮᱭᱟ, ᱦᱮᱸ᱾ ᱠᱟᱛᱷᱟ ᱫᱚ ᱦᱩᱭᱩᱜ ᱠᱟᱱᱟ, ᱟᱢ 1 ᱱᱚᱢᱵᱚᱨ ᱪᱷᱚᱠᱚ ᱨᱤᱱᱤᱡ ᱠᱩᱲᱤ ᱠᱟᱱᱟᱢ ᱥᱮ? ᱦᱳᱭ᱾ ᱦᱮᱸ? ᱦᱳᱭ᱾ ᱩᱱᱤ ᱜᱮᱥᱤᱧ ᱞᱟᱹᱭᱟᱢ ᱠᱟᱱ ᱛᱟᱦᱮᱸ, ᱩᱱᱤ᱾ ᱛᱚ ᱪᱤᱠᱟᱹᱭᱮᱱᱟ? ᱵᱟᱢ ᱩᱭᱦᱟᱹᱨᱮᱜᱼᱟ ᱪᱮᱫ ᱪᱚᱝ? ᱫᱚᱝ ᱮᱱᱮᱡ ᱟᱠᱷᱲᱟ ᱨᱮ ᱟᱵᱚ ᱫᱚᱵᱚᱱ ᱪᱟᱯᱟᱫ ᱞᱮᱱᱟ, ᱢᱤᱫᱴᱟᱝ ᱟᱠᱷᱲᱟ ᱨᱮᱢ ᱩᱭᱦᱟᱹᱨᱮᱜᱼᱟ? ᱚᱱᱮ ᱟᱯᱮ ᱴᱚᱞᱟ ᱚᱱᱮ ᱮᱱᱮᱡ ᱨᱮ᱾ ᱮᱱᱮᱡ ᱢᱟ ᱟᱹᱰᱤ ᱜᱟᱱ ᱠᱚᱲᱟᱧ ᱥᱟᱵ ᱟᱠᱟᱫ ᱠᱚᱣᱟ᱾ ᱡᱟᱹᱥᱛᱤ ᱫᱤᱱ ᱵᱟᱝᱟ, ᱱᱮᱜᱼᱮ ᱱᱤᱱᱟᱹᱜ ᱛᱤᱱᱟᱹᱜ ᱫᱤᱱ ᱢᱟᱲᱟᱝ ᱨᱮ᱾ ᱦᱳᱭ, ᱥᱟᱵ ᱟᱠᱟᱱ ᱜᱮᱪᱚᱝ ᱤᱧ, ᱵᱟᱹᱧ ᱴᱷᱤᱠᱟᱹᱭᱮᱫᱼᱟ᱾ ᱥᱟᱵ ᱟᱠᱟᱱ ᱜᱮᱭᱟᱢ? ᱵᱟᱹᱧ ᱴᱷᱤᱠᱟᱹᱭᱮᱫᱼᱟ᱾ ᱦᱳᱭ, ᱚᱱᱟ ᱠᱟᱛᱷᱟ ᱜᱮ, ᱵᱩᱡᱷᱟᱹᱣ᱾ ᱠᱟᱛᱷᱟ ᱫᱚ ᱦᱩᱭᱩᱜ ᱠᱟᱱᱟ, ᱪᱟᱯᱟᱫ ᱞᱮᱱᱟ ᱵᱚᱱ, ᱟᱹᱞᱤᱧ ᱫᱚ ᱵᱮᱥ ᱴᱷᱤᱠ ᱞᱤᱧ ᱩᱭᱦᱟᱹᱨ ᱠᱟᱜᱼᱟ, ᱟᱢ ᱫᱚ ᱵᱟᱢ ᱴᱷᱤᱠᱟᱹᱭᱮᱫᱼᱟ᱾ ᱛᱚ ᱠᱟᱛᱷᱟ ᱫᱚ ᱦᱩᱭᱩᱜ ᱠᱟᱱᱟ, ᱱᱚᱣᱟ ᱟᱴᱠᱟᱣ ᱨᱮᱱᱟᱜ ᱠᱟᱛᱷᱟ ᱫᱚ ᱦᱩᱭᱩᱜ ᱠᱟᱱᱟ, ᱠᱟᱹᱴᱤᱡ ᱜᱟᱹᱦᱤᱨ ᱥᱟᱺᱦᱤᱡ ᱠᱟᱛᱷᱟ ᱢᱤᱫᱴᱟᱝ ᱢᱮᱱᱟᱜᱼᱟ᱾ ᱟᱹᱰᱤ ᱜᱟᱹᱦᱤᱨ᱾ ᱟᱹᱰᱤ ᱜᱟᱹᱦᱤᱨ᱾ ᱦᱳᱭ᱾ ᱞᱚᱜᱚᱱ ᱞᱟᱹᱭ ᱵᱤᱱ, ᱤᱧ ᱴᱷᱮᱱ ᱥᱚᱢᱚᱭ ᱵᱟᱹᱱᱩᱜᱼᱟ᱾ ᱵᱩᱡᱷᱟᱹᱣ ᱥᱮ ᱯᱮᱲᱟ ᱵᱩᱰᱷᱤ? ᱦᱳᱭ᱾ ᱠᱟᱛᱷᱟ ᱫᱚ ᱦᱩᱭᱩᱜ ᱠᱟᱱᱟ, ᱥᱚᱢᱚᱭ ᱫᱚ ᱚᱠᱚᱭ ᱴᱷᱮᱱ ᱦᱚᱸ ᱵᱟᱹᱱᱩᱜᱼᱟ᱾ ᱥᱚᱢᱚᱭ ᱩᱰᱩᱠ ᱦᱩᱭᱩᱜᱼᱟ᱾ ᱩᱰᱩᱠ ᱦᱩᱭᱩᱜᱼᱟ, ᱥᱚᱢᱚᱭ ᱱᱤᱛᱚᱜ ᱡᱷᱚᱛᱚ ᱜᱮᱵᱚᱱ ᱵᱤᱡᱤᱭᱟ᱾ ᱵᱤᱡᱤᱭᱟ, ᱦᱳᱭ᱾ ᱢᱮᱱ ᱠᱟᱛᱷᱟᱴᱟᱜ ᱦᱩᱭᱩᱜ ᱠᱟᱱᱟ, ᱚᱱᱮ ᱡᱮ ᱮᱱᱮᱡ ᱟᱠᱷᱲᱟ ᱨᱮᱵᱚᱱ ᱥᱟᱯᱟᱵ ᱞᱮᱱ ᱫᱚ, ᱦᱳᱭ᱾ ᱢᱟᱱᱮ ᱩᱱ ᱡᱚᱠᱷᱚᱱ ᱚᱱᱮ ᱡᱮ ᱧᱮᱞᱮᱱ ᱯᱚᱨᱮ, ᱢᱟᱱᱮ ᱟᱢ ᱦᱟᱸᱜ ᱧᱮᱞ, ᱢᱟᱱᱮ ᱟᱢ ᱞᱤᱧ ᱧᱮᱞ ᱠᱮᱫ ᱢᱮᱭᱟ ᱥᱮ, ᱤᱱᱟᱹ ᱛᱟᱭᱚᱢ ᱥᱟᱨᱟ ᱜᱷᱟᱹᱲᱤ ᱜᱮ ᱠᱟᱹᱴᱤᱡ ᱟᱢᱟᱜ ᱠᱟᱛᱷᱟ ᱜᱮ ᱩᱭᱦᱟᱹᱨ ᱵᱟᱲᱟ ᱦᱩᱭᱩᱜ ᱠᱟᱱᱟ᱾ ᱟᱫᱚ ᱡᱟᱹᱯᱤᱫ ᱨᱮ, ᱮᱵᱷᱮᱱ ᱨᱮ, ᱜᱤᱛᱤᱡ ᱨᱮ, ᱥᱟᱨᱟ ᱜᱷᱟᱹᱲᱤ ᱜᱮ ᱩᱭᱦᱟᱹᱨ ᱦᱩᱭᱩᱜ ᱠᱟᱱᱟ, ᱩᱭᱦᱟᱹᱨ ᱦᱤᱡᱩᱜ ᱠᱟᱱᱟ, ᱢᱟᱱᱮ ᱢᱚᱱᱮ ᱢᱚᱱᱮ ᱛᱤᱧ ᱵᱷᱟᱹᱵᱤ, ᱟᱹᱰᱤ ᱡᱳᱨᱤᱧ ᱥᱤᱵᱤᱞᱟᱢ ᱠᱟᱹᱱᱟᱹᱧ, ᱫᱩᱞᱟᱹᱲᱟᱢ ᱠᱟᱱᱟ, ᱦᱳᱭ᱾ ᱠᱩᱥᱤᱭᱟᱢ ᱠᱟᱹᱱᱟᱹᱧ᱾ ᱯᱷᱮᱵᱤᱠᱩᱭᱤᱠ ᱠᱚᱴᱷᱟ ᱞᱮᱠᱟ᱾ ᱠᱚᱴᱷᱟ ᱞᱮᱠᱟ᱾ ᱤᱧ ᱵᱟᱹᱧ ᱴᱷᱤᱠᱟᱹ ᱟᱠᱟᱫ ᱢᱮᱭᱟ, ᱵᱟᱹᱧ ᱵᱟᱲᱟᱭ ᱟᱠᱟᱫ ᱢᱮᱭᱟ, ᱪᱤᱠᱟᱹᱛᱮ ᱚᱱᱠᱟᱢ ᱞᱟᱹᱭᱮᱜᱼᱟ ᱚᱱᱟ ᱠᱟᱛᱷᱟ? ᱢᱟᱱᱮ, ᱞᱟᱹᱭ ᱠᱟᱛᱷᱟ ᱫᱚ, ᱢᱟᱱᱮ, ᱢᱤᱫ ᱫᱤᱱ ᱦᱤᱞᱳᱜ ᱟᱢ ᱦᱚᱸᱢ ᱡᱟᱢᱟᱭᱚᱜ ᱜᱮᱭᱟ, ᱥᱟᱹᱨᱤ ᱥᱮ ᱵᱟᱝᱟ? ᱚᱱᱟ ᱢᱟ ᱥᱟᱹᱨᱤ᱾ ᱦᱮᱸ, ᱥᱟᱹᱨᱤ ᱜᱮ᱾ ᱟᱫᱚ ᱛᱮᱦᱮᱧ ᱟᱫᱚ ᱤᱧᱟᱹᱜ ᱠᱟᱛᱷᱟ ᱨᱮᱢ ᱨᱮᱵᱮᱱ ᱠᱚᱜ ᱠᱷᱟᱱ ᱫᱚ ᱟᱞᱟᱝ ᱦᱚᱸᱞᱟᱝ ᱥᱚᱝᱥᱟᱨ ᱠᱮᱭᱟ᱾ ᱟᱹᱰᱤ ᱥᱩᱯᱩᱨ ᱦᱳᱭ᱾ ᱦᱚᱸ, ᱴᱷᱤᱠ ᱜᱮᱭᱟ᱾ ᱩᱱᱟᱹᱜ ᱡᱳᱨᱮᱢ ᱠᱩᱥᱤᱭᱟᱹᱧ ᱠᱟᱱ ᱠᱷᱟᱱ, ᱱᱚᱣᱟ ᱫᱩᱱᱤᱭᱟᱹ ᱨᱮ ᱚᱱᱠᱟ ᱠᱚᱲᱟ ᱵᱟᱹᱱᱩᱜ ᱟᱠᱟᱫ ᱠᱚᱣᱟ, ᱡᱟᱦᱟᱸ ᱤᱧ ᱫᱟᱫᱟ ᱤᱧ ᱟᱭᱳ ᱴᱷᱮᱱ ᱪᱟᱞᱟᱣ ᱠᱟᱛᱮ ᱠᱚ ᱞᱟᱹᱭᱟᱭᱟ ᱡᱮ ᱟᱢᱤᱡ ᱦᱚᱯᱚᱱ ᱮᱨᱟᱧ ᱠᱩᱥᱤᱭᱟᱭ ᱠᱟᱱᱟ, ᱟᱪᱪᱷᱟ᱾ ᱩᱱᱤ ᱴᱷᱮᱱ ᱜᱮ ᱤᱧ ᱫᱚᱧ ᱡᱟᱶᱟᱭ ᱠᱚᱜᱼᱟ᱾ ᱵᱟᱹᱱᱩᱜ ᱠᱚᱣᱟ? ᱚᱱᱠᱟ ᱵᱟᱹᱱᱩᱜ ᱠᱚᱣᱟ, ᱵᱟᱹᱧ ᱧᱟᱢᱮᱫ ᱠᱚᱣᱟ᱾ ᱟᱨ ᱡᱩᱫᱤ ᱟᱢ ᱵᱟᱯᱞᱟ ᱥᱟᱱᱟᱭᱮᱫ ᱢᱮ ᱠᱷᱟᱱ, ᱪᱟᱞᱟᱜ ᱛᱮ ᱤᱧ ᱫᱟᱫᱟ ᱴᱷᱮᱱ ᱢᱮᱛᱟᱭ ᱢᱮ ᱡᱮ ᱟᱢᱤᱡ ᱢᱤᱥᱨᱟᱧ ᱠᱩᱥᱤ ᱠᱟᱣᱫᱮᱭᱟ᱾ ᱯᱩᱨᱟᱹ ᱢᱚᱞᱚᱢᱤᱧ ᱫᱮᱠᱷᱟᱣ ᱟᱢᱟ ᱟᱨᱮᱢ ᱤᱛᱩᱫ ᱩᱛᱟᱹᱨᱟᱹᱧᱟ ᱟᱨ ᱚᱲᱟᱜ ᱮᱢ ᱤᱫᱤ ᱩᱛᱟᱹᱨᱟᱹᱧᱟ᱾ ᱥᱟᱹᱨᱤ? ᱥᱟᱹᱨᱤ ᱜᱮ᱾ ᱞᱟᱹᱭᱟᱭ ᱢᱮᱥᱮ, ᱤᱧᱟᱹᱜ ᱠᱟᱛᱷᱟ ᱞᱟᱹᱭᱟᱭ ᱢᱮ, ᱤᱧ ᱚᱠᱟ ᱞᱮᱠᱟᱱ ᱠᱚᱲᱟ ᱠᱟᱹᱱᱟᱹᱧ? ᱵᱩᱡᱷᱟᱹᱣ ᱥᱮ ᱯᱮᱲᱟ ᱵᱩᱰᱷᱤ, ᱦᱮᱞᱟ, ᱤᱧ ᱫᱟᱫᱟ ᱩᱱ ᱡᱚᱠᱷᱚᱱ ᱠᱚ ᱠᱷᱮᱞᱟ, ᱱᱩᱭ ᱫᱚ ᱟᱹᱰᱤ ᱫᱤᱞᱫᱟᱨ ᱠᱚᱲᱟ᱾ ᱫᱤᱞᱫᱟᱨ ᱠᱚᱲᱟ᱾ ᱯᱩᱨᱟᱹ ᱫᱤᱞᱫᱟᱨ ᱠᱚᱲᱟ᱾ ᱵᱤᱜᱽ ᱵᱮᱜᱽ ᱨᱮ ᱱᱚᱝᱠᱟᱱ ᱥᱟᱦᱟᱥ ᱠᱚᱲᱟ ᱜᱮ ᱥᱟᱦᱟᱥ ᱠᱚᱲᱟ ᱵᱟᱹᱱᱩᱜ ᱠᱚᱣᱟ᱾ ᱟᱢ ᱫᱟᱫᱟ, ᱟᱢ ᱟᱭᱳ, ᱟᱢ ᱵᱟᱵᱟ, ᱡᱟᱦᱟᱸᱭ ᱜᱮ ᱠᱚ ᱛᱟᱦᱮᱸ ᱠᱚᱜᱼᱟ, ᱟᱯᱮ ᱡᱚᱛᱚ ᱦᱚᱲᱤᱧ ᱞᱟᱹᱭ ᱟᱠᱚᱣᱟ, ᱤᱧ ᱟᱢᱤᱧ ᱠᱩᱥᱤᱭᱟᱢ ᱠᱟᱱᱟ ᱟᱨᱤᱧ ᱵᱟᱯᱞᱟ ᱩᱛᱟᱹᱨᱚᱜᱼᱟ᱾ ᱦᱚᱸ, ᱴᱷᱤᱠ ᱜᱮᱭᱟ᱾ ᱟᱨ ᱡᱩᱫᱤᱧ ᱪᱟᱞᱟᱣ ᱠᱟᱛᱮ ᱤᱧ ᱞᱟᱹᱭ ᱟᱠᱚᱣᱟ, ᱯᱩᱨᱟᱹᱢ ᱨᱮᱵᱮᱱᱟ? ᱯᱩᱨᱟᱹᱭ ᱨᱮᱵᱮᱱᱟ᱾ ᱤᱧ ᱴᱷᱮᱱᱮᱢ ᱡᱟᱶᱟᱭ ᱩᱛᱟᱹᱨᱚᱜᱼᱟ? ᱡᱟᱶᱟᱭ ᱩᱛᱟᱹᱨᱚᱜᱼᱟ᱾ ᱥᱟᱹᱨᱤᱢ ᱞᱟᱹᱭᱮᱜᱼᱟ? ᱥᱟᱹᱨᱤ᱾ ᱦᱮᱸ? ᱦᱳᱭ᱾ ᱠᱟᱛᱷᱟᱢ ᱮᱢ ᱠᱮᱜᱼᱟ? ᱦᱳᱭ᱾ ᱦᱮᱸ? ᱵᱷᱚᱨᱥᱟ ᱵᱟᱝ ᱦᱤᱡᱩᱜ ᱠᱟᱱᱟ ᱟᱢ ᱡᱩᱫᱤᱢ ᱢᱟᱱᱟᱭᱟ᱾ ᱵᱟᱹᱧ ᱢᱟᱱᱟᱭᱟ᱾ ᱟᱢ ᱵᱤᱱ ᱵᱟᱲᱟᱭ ᱠᱟᱜ ᱵᱤᱱ, ᱤᱧ 1 ᱱᱚᱢᱵᱚᱨ ᱪᱷᱚᱠ ᱨᱤᱱᱤᱡ 1 ᱱᱚᱢᱵᱚᱨ ᱠᱩᱲᱤ ᱠᱟᱹᱱᱟᱹᱧ᱾ ᱥᱟᱹᱨᱤ? ᱡᱟᱦᱟᱸᱧ ᱞᱟᱹᱭᱟ, ᱚᱱᱟᱧ ᱠᱟᱹᱢᱤᱭᱟ᱾ ᱡᱟᱦᱟᱸᱢ ᱞᱟᱹᱭᱟ, ᱚᱱᱟᱢ ᱠᱟᱹᱢᱤᱭᱟ᱾ 1 ᱱᱚᱢᱵᱚᱨ ᱪᱷᱚᱠᱚ ᱨᱤᱱᱤᱡ 1 ᱱᱚᱢᱵᱚᱨ ᱠᱩᱲᱤ᱾ ᱠᱟᱛᱷᱟ ᱩᱭᱦᱟᱹᱨ ᱠᱟᱜ ᱛᱟᱞᱟᱝ ᱢᱮ᱾ ᱦᱚᱸ, ᱤᱧ ᱫᱚ ᱱᱚᱣᱟ ᱰᱟᱭᱞᱚᱜ ᱩᱭᱦᱟᱹᱨ ᱠᱟᱜ ᱢᱮ᱾ ᱦᱚᱸ᱾ ᱞᱟᱹᱭ ᱠᱟᱜᱼᱟᱭ ᱱᱩᱭ ᱯᱮᱲᱟ ᱢᱟᱹᱭ᱾ ᱤᱧ ᱜᱚᱡ 1 ᱱᱚᱢᱵᱚᱨ ᱪᱷᱚᱠᱚ ᱨᱤᱱᱤᱡ 1 ᱱᱚᱢᱵᱚᱨ ᱠᱩᱲᱤ᱾ ᱵᱩᱡᱷᱟᱹᱣ? ᱛᱚᱵᱮ ᱟᱢ ᱦᱤᱞᱤ ᱫᱚᱞᱟᱝ ᱟᱹᱜᱩᱭ ᱜᱮᱭᱟ 1 ᱱᱚᱢᱵᱚᱨ ᱪᱷᱚᱠᱚ ᱨᱤᱱᱤᱡ 1 ᱱᱚᱢᱵᱚᱨ ᱠᱩᱲᱤ᱾ ᱦᱩᱭᱱᱟ ᱛᱚ? ᱦᱚᱸ᱾ ᱠᱟᱛᱷᱟᱢ ᱮᱢ ᱠᱟᱜᱼᱟ ᱯᱮᱲᱟ ᱢᱟᱹᱭ? ᱴᱷᱤᱠ ᱜᱮᱭᱟ᱾ ᱦᱮᱸ? ᱴᱷᱤᱠ ᱜᱮᱭᱟ᱾ ᱟᱪᱪᱷᱟ, ᱜᱟᱯᱟ ᱠᱷᱟᱱ ᱜᱮᱞᱤᱧ ᱥᱮᱴᱮᱨᱚᱜ ᱠᱟᱱᱟ᱾ ᱵᱟᱝᱟ, ᱛᱮᱦᱮᱧ ᱜᱮ ᱦᱟᱴ ᱞᱟᱝ ᱥᱮᱱᱚᱜ ᱫᱚ᱾ ᱦᱳᱭ, ᱛᱮᱦᱮᱧ᱾ ᱦᱟᱴ ᱥᱮᱱ ᱠᱟᱛᱮ ᱚᱸᱰᱮ ᱞᱤᱧ ᱵᱚᱞᱚ ᱛᱚᱨᱟᱜᱼᱟ᱾ ᱵᱚᱞᱚ ᱛᱚᱨᱟᱜᱼᱟ᱾ ᱦᱩᱭᱱᱟ? ᱴᱷᱤᱠ ᱜᱮᱭᱟ᱾ ᱨᱮᱵᱮᱱ ᱢᱮᱱᱟᱢᱟ? ᱦᱚᱸ᱾ ᱟᱞᱚᱢ ᱢᱟᱱᱟᱭᱟ ᱩᱱ ᱡᱚᱠᱷᱟ᱾ ᱵᱟᱹᱧ ᱢᱟᱱᱟᱭᱟ᱾ ᱜᱟᱹᱰᱤ ᱡᱚᱴᱮᱫ ᱟᱛᱮ ᱮᱢ ᱞᱟᱹᱭᱟ᱾ ᱦᱳᱭ᱾ ᱥᱟᱹᱨᱤ ᱛᱚ? ᱦᱳᱭ᱾ ᱦᱮᱸ? ᱴᱷᱤᱠ ᱜᱮᱭᱟ ᱛᱚᱵᱮ᱾ ᱛᱮᱦᱮᱧ ᱞᱤᱧ ᱴᱷᱤᱠᱟᱹ ᱫᱟᱲᱮᱭᱟᱜᱼᱟ 1 ᱱᱚᱢᱵᱚᱨ ᱪᱷᱚᱠᱚ ᱨᱤᱱᱤᱡ 1 ᱱᱚᱢᱵᱚᱨ ᱠᱩᱲᱤᱭᱟᱜ ᱫᱟᱢ ᱛᱤᱱᱟᱹᱜ᱾ ᱦᱳᱭ᱾ ᱥᱮ ᱵᱟᱝᱟ? ᱦᱳᱭ᱾ ᱴᱷᱤᱠ ᱜᱮᱭᱟ ᱛᱚᱵᱮ᱾ ᱦᱚᱸ, ᱢᱟ ᱯᱮᱲᱟ ᱵᱩᱰᱷᱤ ᱪᱟᱞᱟᱜ ᱢᱮ᱾ ᱢᱟ ᱛᱚᱵᱮ, ᱦᱮᱸ᱾ ᱟᱹᱞᱤᱧ ᱪᱟᱞᱟᱜ ᱠᱟᱱᱟᱞᱤᱧ ᱱᱤᱛ ᱜᱮ᱾ ᱴᱷᱤᱠ ᱜᱮᱭᱟ, ᱱᱤᱛ ᱜᱮᱞᱤᱧ ᱥᱮᱱᱚᱜ ᱠᱟᱱᱟ᱾ ᱪᱮᱞᱮᱭᱟ ᱠᱟᱹᱭᱞᱩ? ᱦᱳᱭ ᱭᱟ, ᱠᱷᱮᱞᱟ᱾ ᱪᱮᱫ ᱞᱮᱠᱟᱢ ᱵᱩᱡᱷᱟᱹᱣ ᱠᱮᱫᱮᱭᱟ, ᱯᱚᱴᱟᱜ ᱟᱭ ᱥᱮ ᱵᱟᱝᱟ? ᱭᱟ, ᱢᱮᱱᱠᱷᱟᱱ ᱯᱚᱴᱟ ᱢᱟᱱᱮ ᱠᱚᱱᱰᱤᱥᱚᱱ ᱮᱢ ᱦᱚᱴᱚ ᱠᱚᱱᱰᱤᱥᱚᱱ ᱮᱢ ᱠᱮᱜᱼᱟ, ᱟᱞᱟᱝ ᱪᱟᱞᱟᱣ ᱠᱟᱛᱮ ᱨᱚᱯᱚᱲ ᱦᱩᱭ ᱟᱞᱟᱝ᱾ ᱨᱚᱯᱚᱲ ᱦᱩᱭᱩᱜᱼᱟ, ᱟᱠᱚ ᱯᱷᱮᱢᱤᱞᱤ ᱥᱟᱶ ᱨᱚᱯᱚᱲ ᱦᱩᱭᱩᱜᱼᱟ᱾ ᱮᱠᱪᱩᱭᱮᱞᱤ ᱯᱟᱹᱛᱭᱟᱹᱣ ᱦᱩᱭᱩᱜᱼᱟ, 1 ᱱᱚᱢᱵᱚᱨ ᱪᱷᱚᱠᱚ ᱨᱤᱱᱤᱡ 1 ᱱᱚᱢᱵᱚᱨ ᱠᱩᱲᱤ᱾ ᱯᱟᱹᱛᱭᱟᱹᱣ ᱦᱩᱭᱩᱜᱼᱟ᱾ ᱧᱮᱞ ᱚᱠᱟ ᱞᱮᱠᱟ ᱛᱟᱭ, ᱟᱡᱟᱜ ᱠᱟᱛᱷᱟ ᱱᱚᱝᱠᱟᱱ ᱠᱟᱛᱷᱟ ᱚᱱᱠᱟᱱ ᱛᱟᱭᱟ᱾ ᱛᱟᱯᱚᱨᱮ ᱢᱟᱲᱟᱝ ᱠᱷᱚᱱ ᱦᱚᱸᱧ ᱟᱸᱡᱚᱢ ᱠᱟᱜᱼᱟ, ᱟᱹᱰᱤ ᱵᱮᱥ ᱠᱩᱲᱤ ᱠᱟᱱᱟᱭ᱾ ᱦᱳᱭ᱾ ᱵᱮᱥ ᱦᱚᱲ ᱵᱟᱠᱷᱨᱟ ᱫᱚ ᱵᱮᱥ, ᱵᱮᱥ᱾ ᱵᱟᱹᱲᱤᱡ ᱦᱚᱲ ᱵᱟᱠᱷᱨᱟ ᱫᱚ ᱵᱟᱹᱲᱤᱡ᱾ ᱵᱟᱹᱲᱤᱡ, ᱦᱳᱭ᱾ ᱪᱟᱞᱟᱜ ᱟᱞᱟᱝ, ᱠᱟᱛᱷᱟᱜ ᱜᱮᱭᱟᱞᱟᱝ᱾ ᱠᱟᱛᱷᱟᱜ ᱜᱮᱭᱟᱞᱟᱝ᱾ ᱴᱷᱤᱠ ᱜᱮᱭᱟ, ᱦᱮᱸ? ᱦᱚᱸ᱾ ᱪᱚᱞᱚ ᱚᱲᱟᱜ ᱥᱮᱫ᱾